ᱱᱟᱦᱟᱜ ᱫᱚ ᱥᱚᱨᱠᱟᱨᱤ ᱪᱟᱹᱠᱨᱤ ᱧᱟᱢ ᱫᱚ ᱥᱩᱭ ᱵᱷᱩᱜᱟᱹᱜ ᱨᱮ ᱩᱸᱴ ᱵᱚᱞᱚ ᱛᱟᱵᱚᱜ ᱵᱟᱨᱟᱠ ᱜᱮ ᱦᱩᱭ ᱟᱠᱟᱱᱟ᱾ ᱮᱱᱛᱮ ᱨᱮᱦᱚᱸ ᱢᱤᱢᱤᱫ ᱡᱩᱣᱟᱹᱱ ᱠᱚᱲᱟ ᱠᱩᱲᱤ ᱠᱚ ᱟᱹᱰᱤ ᱠᱩᱨᱩᱢᱩᱴᱩ ᱠᱟᱛᱮ ᱨᱮᱦᱚᱸ ᱪᱟᱹᱠᱨᱤ ᱠᱚ ᱦᱟᱢᱮᱴ ᱫᱟᱲᱮᱭᱟᱜ ᱠᱟᱱᱟ᱾ ᱴᱷᱤᱠ ᱚᱱᱠᱟ ᱜᱮ ᱛᱤᱦᱤᱧ ᱥᱟᱱᱛᱟᱞ ᱠᱚᱞᱚᱱᱤ ᱨᱮᱭᱟᱜ ᱥᱤᱢᱟᱹᱞᱰᱤᱦᱤ ᱟᱛᱳ ᱨᱮᱱ ᱱᱤᱠᱳᱞᱟᱥ ᱴᱩᱰᱩ ᱨᱮᱱ ᱦᱚᱯᱚᱱ ᱮᱨᱟ ᱢᱤᱥ ᱞᱟᱵᱷᱞᱤ ᱴᱩᱰᱩ ᱫᱚ PHED under ᱨᱮ ᱮᱠᱟᱣᱩᱱᱴᱮᱱᱴ ᱞᱮᱠᱟᱛᱮ ᱟᱭᱟᱜ ᱧᱩᱛᱩᱢᱮ ᱚᱞ ᱪᱟᱲᱦᱟᱣ ᱫᱟᱲᱮ ᱟᱠᱟᱣᱫᱟ᱾ ᱞᱟᱵᱷᱞᱤ ᱴᱩᱰᱩᱣᱟᱜ ᱱᱚᱣᱟ ᱡᱤᱛᱠᱟᱹᱨ ᱨᱮ ᱟᱹᱰᱤ ᱨᱟᱹᱥᱠᱟᱹ ᱠᱚ ᱟᱴᱠᱟᱨᱮᱫ ᱠᱟᱱᱟ ᱜᱷᱟᱨᱚᱸᱡᱽ ᱨᱮᱱ ᱟᱨ ᱚᱱᱟ ᱴᱚᱴᱷᱟ ᱨᱮᱱ ᱦᱚᱲ ᱠᱚ, ᱟᱨ ᱥᱟᱨᱦᱟᱣ ᱛᱮᱠᱚ ᱯᱮᱨᱮᱡ ᱠᱮᱫᱮᱭᱟ ᱞᱟᱵᱷᱞᱤ ᱴᱩᱰᱩ᱾ ᱟᱨ ᱞᱟᱵᱷᱞᱤ ᱴᱩᱰᱩᱣᱟᱜ ᱱᱚᱣᱟ ᱢᱚᱡᱽ ᱠᱷᱚᱵᱚᱨ ᱧᱟᱢ ᱞᱚᱜᱚᱱ ᱜᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱥᱟᱱᱛᱟᱞ ᱠᱚᱞᱚᱱᱤ ᱰᱟᱹᱨᱵᱟᱹᱭᱥᱤ ᱨᱮᱱ ᱢᱩᱞ ᱯᱟᱨᱟᱱᱤᱠ ᱦᱚᱯᱱᱟ ᱦᱟᱸᱥᱫᱟ ᱦᱚᱸ ᱚᱱᱟ ᱨᱟᱹᱥᱠᱟᱹ ᱵᱮᱲᱟ ᱨᱮ ᱞᱟᱵᱷᱞᱤ ᱴᱩᱰᱩ ᱢᱟᱱ ᱫᱟᱹᱲᱦᱤ ᱛᱮ ᱥᱟᱡᱟᱣ ᱠᱮᱫᱮᱭᱟ᱾ ᱟᱞᱮ SC Live 24x7 ᱯᱟᱦᱴᱟ ᱥᱮᱫ ᱠᱷᱚᱱ ᱞᱟᱵᱷᱞᱤ ᱴᱩᱰᱩᱣᱟᱜ ᱱᱚᱣᱟ ᱡᱤᱛᱠᱟᱹᱨ ᱤᱫᱤ ᱠᱟᱛᱮ ᱴᱷᱟᱹᱠᱩᱨ ᱡᱤ ᱴᱷᱮᱱ ᱞᱮ ᱟᱹᱨᱡᱤ ᱞᱮ ᱥᱟᱢᱟᱝ ᱮᱫ ᱠᱟᱱᱟ, ᱩᱱᱤᱭᱟᱜ ᱥᱟᱨᱮᱡ ᱡᱤᱭᱚᱱ ᱠᱚ ᱵᱟᱲᱮ ᱵᱷᱟᱜᱮᱭᱟᱜ ᱟᱨ ᱵᱩᱜᱤᱭᱟᱜ ᱛᱮ ᱯᱮᱨᱮᱡ ᱠᱚᱜ ᱢᱟ᱾ ᱢᱟᱲᱟᱝ ᱨᱮ ᱡᱤᱣᱤᱫ ᱤᱥᱚᱨ ᱵᱟᱵᱟᱧ ᱡᱚᱦᱟᱨ ᱟᱭ ᱠᱟᱱᱟ, ᱟᱨ ᱥᱟᱶᱛᱮ ᱤᱧ ᱜᱚᱜᱚ ᱛᱟᱹᱠᱤᱱ ᱟᱨ ᱟᱞᱮᱭᱟᱜ ᱯᱷᱮᱢᱮᱞᱤ ᱨᱮᱱ ᱡᱚᱛᱚ ᱠᱚ, ᱟᱨ ᱤᱧ ᱢᱟᱢᱟ ᱟᱨ ᱟᱯᱮ ᱛᱤᱱᱟᱹᱜ ᱯᱮ ᱦᱮᱡ ᱟᱠᱟᱱ, ᱡᱚᱛᱚ ᱠᱚ ᱤᱧ ᱥᱮᱫ ᱠᱷᱚᱱ ᱟᱭᱢᱟ ᱡᱚᱦᱟᱨ᱾ ᱛᱚ ᱤᱧᱟᱹᱜ ᱧᱩᱛᱩᱢ ᱫᱚ ᱞᱟᱵᱷᱞᱤ ᱴᱩᱰᱩ, ᱟᱨ ᱟᱞᱮ ᱟᱛᱳ ᱫᱚ ᱥᱤᱢᱩᱞᱰᱤᱦᱤ, ᱟᱨ ᱤᱧ ᱫᱚ M.Com ᱤᱧ ᱠᱚᱨᱟᱣ ᱟᱠᱟᱫ ᱵᱚᱰᱳᱞᱮᱱᱰ ᱤᱭᱩᱱᱤᱵᱷᱟᱨᱥᱤᱴᱤ ᱠᱷᱚᱱ᱾ ᱟᱪᱪᱷᱟ, ᱪᱮᱫ ᱥᱟᱠᱥᱮᱥ ᱦᱮᱡ ᱮᱱᱟ? ᱥᱟᱠᱥᱮᱥ ᱫᱚ ᱪᱟᱞᱟᱣᱮᱱ ᱡᱩᱱ ᱪᱟᱸᱫᱳ ᱨᱮᱱᱟᱜ, ᱦᱮᱸ, 13 ᱛᱟᱹᱨᱤᱠᱷ ᱤᱧ ᱢᱟᱱᱮ ᱮᱠᱟᱣᱩᱱᱴᱮᱱᱴ ᱨᱮᱱᱟᱜ ᱮᱠᱡᱟᱢᱤᱧ ᱚᱞ ᱞᱮᱫᱟ᱾ ᱟᱫᱚ 10 ᱛᱟᱹᱨᱤᱠᱷ ᱚᱱᱟᱜᱮ ᱨᱮᱡᱟᱞᱴ ᱟᱣᱩᱴ ᱮᱱᱟ᱾ ᱟᱫᱚ ᱤᱧ ᱫᱚ ᱮᱱᱦᱚᱸ ᱵᱟᱹᱧ ᱵᱟᱰᱟᱭ ᱠᱟᱱ ᱛᱟᱦᱮᱱᱟ ᱡᱮ 10 ᱛᱟᱹᱨᱤᱠᱷ ᱩᱰᱩᱠ ᱠᱟᱱᱟ ᱢᱮᱱᱛᱮ᱾ ᱟᱪᱪᱷᱟ, ᱟᱪᱪᱷᱟ᱾ ᱡᱟᱥᱴ ᱦᱚᱞᱟᱱᱚᱜ ᱠᱚᱞ ᱦᱮᱡ ᱟᱹᱫᱤᱧᱟ ᱡᱮ ᱚᱯᱷᱤᱥ ᱛᱮ ᱦᱤᱡᱩᱜ ᱢᱮ ᱢᱮᱱᱛᱮ᱾ ᱟᱫᱚ ᱤᱧ ᱠᱚᱱᱯᱷᱤᱭᱩᱡᱽ ᱜᱤᱧ ᱟᱹᱭᱠᱟᱹᱣ ᱮᱫᱟ ᱵᱚᱞᱮ ᱪᱮᱫ ᱞᱟᱹᱜᱤᱫ ᱠᱚ ᱦᱚᱦᱚ ᱟᱹᱫᱤᱧᱟ᱾ ᱟᱫᱚ ᱢᱤᱫᱴᱮᱡ ᱜᱟᱛᱮ ᱛᱟᱦᱮᱸ ᱠᱟᱱᱟ, ᱫᱮᱞᱟ ᱥᱟᱞᱟᱜ ᱧᱮᱞ ᱞᱮᱠᱟ ᱜᱮ ᱚᱸᱰᱮ ᱞᱤᱥᱴ ᱢᱮᱱᱟᱜᱼᱟ ᱥᱮ ᱪᱮᱫ ᱠᱟᱱᱟ᱾ ᱟᱫᱚ ᱧᱮᱞ ᱠᱮᱫᱟᱞᱮ ᱤᱧᱟᱹᱜ ᱢᱮᱨᱤᱴ ᱞᱤᱥᱴ ᱨᱮ ᱵᱚᱞᱮ ᱤᱧᱟᱹᱜ ᱧᱩᱛᱩᱢ ᱢᱮᱱᱟᱜᱼᱟ᱾ ᱟᱪᱪᱷᱟ, ᱥᱚ ᱥᱚ ᱦᱚᱲᱟᱜ ᱛᱟᱞᱟᱨᱮ ᱟᱢᱟᱜ ᱧᱩᱛᱩᱢ ᱦᱮᱡ ᱮᱱᱟ, ᱪᱮᱫ ᱞᱮᱠᱟᱢ ᱟᱴᱠᱟᱨ ᱠᱮᱫᱟ? ᱞᱟᱠᱤ ᱜᱮ, ᱨᱟᱹᱥᱠᱟᱹ ᱜᱮ᱾ ᱟᱪᱪᱷᱟ᱾ ᱩᱱᱟᱹᱜ ᱰᱷᱮᱨ ᱠᱮᱱᱰᱤᱰᱮᱴ ᱞᱮ ᱛᱟᱦᱮᱸ ᱞᱮᱱᱟ, ᱦᱮᱸ᱾ ᱥᱮ 500 ᱜᱟᱱ ᱥᱮ ᱤᱱᱟᱹᱜ ᱜᱟᱱ ᱞᱮ ᱛᱟᱦᱮᱸ ᱞᱮᱱᱟ᱾ ᱟᱨ ᱢᱟᱱᱮ ᱯᱳᱥᱴ ᱢᱟ ᱮᱠᱮᱱ ᱱᱚᱭᱴᱤ ᱜᱮ ᱛᱟᱦᱮᱸ ᱞᱮᱱᱟ ᱮᱠᱟᱣᱩᱱᱴᱮᱱᱴ ᱵᱟᱠᱷᱨᱟ᱾ ᱟᱨᱦᱚᱸ ᱢᱟᱱᱮ ᱮᱴᱟᱜ ᱛᱟᱦᱮᱸ ᱞᱮᱱᱟ, ᱰᱮᱴᱟ ᱮᱱᱴᱨᱤ ᱠᱚ ᱥᱮ ᱰᱤᱥᱴᱨᱤᱠ ᱠᱳᱚᱨᱰᱤᱱᱮᱴᱚᱨ ᱠᱚ᱾ ᱛᱚ ᱤᱧᱟᱹᱜ ᱫᱚ ᱯᱨᱤᱯᱟᱨᱮᱥᱚᱱ ᱛᱟᱦᱮᱸ ᱠᱟᱱᱟ ᱱᱚᱣᱟ ᱞᱟᱹᱜᱤᱫ? ᱯᱨᱤᱯᱟᱨᱮᱥᱚᱱ ᱫᱚ ᱮᱥᱮ ᱫᱚ ᱵᱟᱝ, ᱢᱟᱱᱮ ᱤᱧ ᱫᱚ ᱪᱟᱞᱟᱣᱮᱱ 2022 ᱨᱮᱱᱟᱜ 3 ᱥᱮᱯᱴᱮᱢᱵᱚᱨ ᱨᱮ ᱜᱩᱣᱟᱦᱟᱴᱤ ᱨᱮ ᱠᱳᱪᱤᱝ ᱤᱧ ᱦᱟᱛᱟᱣᱮᱫ ᱠᱟᱱ ᱛᱟᱦᱮᱱᱟ, ᱢᱟᱱᱮ ᱱᱤᱭᱟᱹ ᱵᱮᱝᱠᱤᱝ ᱠᱚ ᱥᱮ ᱮᱠᱟᱣᱩᱱᱴᱮᱱᱴ ᱠᱚ ᱥᱮ ᱢᱟᱱᱮ ᱚᱱᱠᱟ ᱥᱮᱱᱴᱨᱟᱞ ᱜᱚᱵᱷ ᱥᱮ ᱥᱴᱮᱴ ᱡᱚᱵ ᱠᱚ ᱨᱮᱱᱟᱜ ᱢᱟᱱᱮ᱾ ᱟᱫᱚ ᱤᱱᱟᱹ ᱛᱟᱭᱚᱢ ᱦᱮᱡ ᱞᱮᱱᱟᱹᱧ ᱮᱯᱨᱤᱞ ᱨᱮ, ᱛᱚ ᱛᱷᱚᱲᱟ ᱫᱤᱱ ᱜᱮ ᱛᱟᱦᱮᱸ ᱠᱟᱛᱮ ᱢᱟᱱᱮ ᱱᱚᱣᱟ ᱩᱰᱩᱠ ᱮᱱᱟ ᱥᱟᱨᱠᱩᱞᱟᱨ, ᱟᱫᱚ ᱱᱚᱣᱟᱧ ᱮᱯᱞᱟᱭ ᱠᱮᱫᱟ, ᱟᱫᱚ ᱦᱩᱭᱱᱟ ᱥᱟᱠᱥᱮᱥ᱾ ᱟᱪᱪᱷᱟ, ᱱᱚᱣᱟ ᱥᱟᱠᱥᱮᱥ ᱯᱤᱪᱷᱮ ᱨᱮ ᱡᱟᱹᱨᱩᱲ ᱜᱮ ᱢᱤᱫᱴᱮᱡ ᱰᱤᱯᱷᱤᱠᱟᱞᱴᱤᱥ ᱛᱟᱦᱮᱱᱟ ᱢᱤᱫ ᱵᱟᱨᱮ᱾ ᱪᱮᱫ ᱠᱚ ᱰᱤᱯᱷᱤᱠᱟᱞᱴᱤᱥ ᱮᱢ ᱯᱷᱮᱥ ᱞᱮᱫᱟ? ᱰᱤᱯᱷᱤᱠᱟᱞᱴᱤᱥ ᱫᱚ ᱤᱧᱟᱹᱜ ᱫᱚ ᱢᱮᱱ ᱫᱚ ᱦᱩᱭᱩᱜ ᱠᱟᱱᱟ ᱞᱮᱝᱜᱩᱭᱮᱡᱽ, ᱪᱮᱫᱟᱜ ᱡᱮ ᱤᱧ ᱢᱟᱱᱮ ᱡᱚᱠᱷᱚᱱ ᱤᱧ ᱥᱠᱩᱞᱤᱧ ᱯᱟᱲᱦᱟᱣ ᱞᱮᱫᱟ, ᱦᱤᱱᱫᱤ ᱢᱤᱰᱤᱭᱟᱢ ᱤᱧ ᱯᱟᱲᱦᱟᱣ ᱞᱮᱫᱟ, ᱛᱚ ᱡᱚᱠᱷᱚᱱ ᱤᱧ HS first year ᱨᱮᱧ ᱮᱰᱢᱤᱥᱚᱱ ᱮᱱᱟ, ᱛᱚ ᱢᱟᱱᱮ ᱟᱥᱟᱢ ᱨᱮᱢᱟ ᱚᱱᱠᱟ ᱦᱤᱱᱫᱤ ᱢᱤᱰᱤᱭᱟᱢ ᱥᱮ ᱠᱚᱞᱮᱡᱽ ᱚᱱᱠᱟ ᱵᱟᱹᱱᱩᱜᱼᱟ᱾ ᱛᱚ ᱤᱧ ᱤᱝᱞᱤᱥ ᱢᱤᱰᱤᱭᱟᱢ ᱛᱮ ᱯᱟᱲᱦᱟᱣ ᱦᱩᱭᱮᱱ ᱛᱤᱧᱟᱹ᱾ ᱛᱚ ᱩᱱ ᱥᱚᱢᱚᱭ ᱢᱟᱱᱮ ᱞᱮᱝᱜᱩᱭᱮᱡᱽ ᱨᱮᱭᱟᱜ ᱟᱹᱰᱤ ᱯᱨᱚᱵᱞᱮᱢ, ᱟᱨ ᱩᱯᱚᱨ ᱥᱮ ᱢᱟᱱᱮ ᱱᱚᱣᱟ ᱮᱱᱛᱮᱫ ᱠᱚᱢᱟᱨᱥ ᱥᱟᱵᱡᱮᱠᱴ ᱟᱹᱰᱤ ᱴᱟᱯᱷ ᱜᱮᱭᱟ᱾ ᱛᱚ ᱱᱚᱣᱟ ᱜᱮ ᱤᱧᱟᱹᱜ ᱤᱭᱟᱹ ᱫᱚ, ᱰᱤᱯᱷᱤᱠᱟᱞᱴᱤᱥ ᱫᱚ᱾ ᱟᱪᱪᱷᱟ, ᱱᱚᱣᱟ ᱥᱟᱠᱥᱮᱥ ᱯᱤᱪᱷᱮ ᱨᱮ ᱚᱠᱚᱭ ᱠᱨᱮᱰᱤᱴ ᱮᱢ ᱮᱢᱟᱭᱟ ᱛᱮᱦᱮᱧᱟᱜ ᱫᱤᱱ ᱨᱮ? ᱠᱨᱮᱰᱤᱴ ᱫᱚ ᱡᱤᱣᱤᱫ ᱤᱥᱚᱨ ᱵᱟᱵᱟ ᱟᱨ ᱥᱟᱶᱛᱮ ᱤᱧ ᱜᱚᱜᱚ, ᱤᱧ ᱵᱟᱵᱟ, ᱪᱮᱫᱟᱜ ᱡᱮ ᱥᱟᱯᱳᱨᱴ ᱠᱤᱫᱤᱧ ᱠᱤᱱ ᱩᱱᱟᱹᱜ ᱫᱤᱱ ᱯᱟᱲᱦᱟᱜ ᱨᱮ ᱟᱨ ᱢᱟᱱᱮ ᱡᱚᱛᱚᱣᱟᱜ ᱨᱮ᱾ ᱟᱪᱪᱷᱟ, ᱛᱤᱦᱤᱧ ᱟᱢ ᱞᱮᱠᱟᱱ ᱟᱭᱢᱟ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱦᱚᱸ ᱡᱚᱵ ᱧᱟᱢ ᱞᱟᱹᱜᱤᱫ ᱛᱮ ᱪᱮᱫ ᱞᱮᱠᱟᱱ ᱥᱚᱞᱦᱟ ᱮᱢᱚᱜ ᱥᱟᱱᱟᱭᱮᱫ ᱢᱮᱭᱟ ᱛᱮᱦᱮᱧᱟᱜ ᱫᱤᱱ ᱨᱮ? ᱥᱚᱞᱦᱟ ᱫᱚ ᱱᱚᱣᱟ ᱜᱮ ᱡᱮ ᱱᱮᱛᱟᱨ ᱢᱟ ᱥᱳᱥᱟᱞ ᱢᱤᱰᱤᱭᱟ ᱡᱩᱜᱽ ᱠᱟᱱᱟ, ᱢᱟᱱᱮ ᱡᱟᱹᱥᱛᱤ ᱠᱟᱭᱛᱮ ᱜᱤᱫᱽᱨᱟᱹ ᱠᱚ ᱥᱮ ᱡᱩᱣᱟᱹᱱ ᱠᱚ ᱠᱷᱟᱹᱞᱤ ᱥᱳᱥᱟᱞ ᱢᱤᱰᱤᱭᱟ ᱨᱮᱜᱮ ᱴᱟᱭᱤᱢ ᱠᱚ ᱮᱢ ᱮᱫᱟ᱾ ᱛᱚ ᱤᱧᱟᱹᱜ ᱫᱚ ᱱᱚᱣᱟ ᱠᱟᱱ ᱜᱮᱭᱟ ᱵᱚᱞᱮ, ᱢᱟᱱᱮ ᱯᱟᱲᱦᱟᱣ ᱥᱟᱶᱛᱮ ᱛᱤᱱᱟᱹᱜ ᱴᱟᱭᱤᱢ ᱥᱟᱨᱮᱡᱚᱜᱼᱟ ᱚᱱᱟ ᱡᱮᱢᱚᱱ ᱵᱚᱱ ᱮᱢ ᱥᱳᱥᱟᱞ ᱢᱤᱰᱤᱭᱟ ᱨᱮᱫᱚ, ᱡᱟᱹᱥᱛᱤ ᱫᱚ ᱡᱮᱢᱚᱱ ᱚᱱᱟ ᱨᱮ ᱟᱞᱚ ᱵᱚᱱ ᱛᱟᱦᱮᱱ᱾ ᱪᱮᱫᱟᱜ ᱡᱮ ᱤᱧ ᱠᱷᱩᱫ ᱦᱚᱸ ᱥᱳᱥᱟᱞ ᱢᱤᱰᱤᱭᱟᱧ ᱤᱭᱩᱡᱽ ᱜᱮᱭᱟ᱾ ᱟᱫᱚ ᱢᱟᱱᱮ ᱤᱧ ᱫᱚ ᱥᱴᱟᱰᱤ ᱴᱟᱭᱤᱢ ᱨᱮᱫᱚᱧ ᱥᱴᱟᱰᱤᱭᱟ, ᱟᱨ ᱢᱟᱱᱮ ᱛᱤᱨᱮ ᱥᱴᱟᱰᱤ ᱠᱷᱚᱱ ᱛᱷᱚᱲᱟ ᱜᱟᱱᱤᱧ ᱵᱳᱨ ᱧᱚᱜᱚᱜᱼᱟ, ᱟᱫᱚ ᱩᱱᱨᱮ ᱢᱟᱱᱮ ᱥᱳᱥᱟᱞ ᱢᱤᱰᱤᱭᱟ ᱨᱮᱧ ᱦᱤᱡᱩᱜᱼᱟ᱾ ᱛᱚ ᱚᱱᱟᱜᱮ ᱢᱟᱱᱮ ᱤᱧᱟᱹᱜ ᱮᱰᱵᱷᱟᱭᱤᱥ ᱫᱚ, ᱡᱮ ᱡᱟᱹᱥᱛᱤ ᱯᱷᱳᱠᱟᱥ ᱫᱚ ᱥᱴᱟᱰᱤ ᱨᱮ ᱮᱢ ᱯᱮ, ᱟᱨ ᱡᱟᱦᱟᱸ ᱛᱤᱱᱟᱹᱜ ᱜᱮ ᱢᱟᱱᱮ ᱜᱚᱵᱷᱢᱮᱱᱴ ᱡᱚᱵ ᱨᱮᱱᱟᱜ ᱥᱟᱨᱠᱩᱞᱟᱨ ᱠᱚ ᱩᱰᱩᱠᱚᱜᱼᱟ, ᱛᱚ ᱮᱯᱞᱟᱭ ᱤᱫᱤ ᱯᱮ, ᱢᱤᱫ ᱫᱤᱱ ᱵᱟᱝ ᱢᱤᱫ ᱫᱤᱱ ᱥᱟᱠᱥᱮᱥ ᱦᱩᱭᱩᱜ ᱜᱮᱭᱟ᱾ ᱟᱪᱪᱷᱟ, ᱴᱷᱤᱠ ᱜᱮᱭᱟ᱾ ᱟᱪᱪᱷᱟ, ᱛᱤᱦᱤᱧ ᱟᱢ ᱢᱤᱫᱴᱮᱱ ᱮᱸᱜᱟᱛ ᱦᱤᱥᱟᱹᱵ ᱛᱮ ᱵᱤᱴᱤᱭᱟᱜ ᱱᱚᱣᱟ ᱥᱟᱠᱥᱮᱥ ᱪᱮᱫ ᱞᱮᱠᱟᱢ ᱟᱹᱭᱠᱟᱹᱣ ᱮᱫᱟ ᱢᱚᱱ ᱨᱮ? ᱟᱹᱰᱤ ᱨᱟᱹᱥᱠᱟᱹᱧ ᱟᱹᱭᱠᱟᱹᱣ ᱮᱫᱟ᱾ ᱮᱱᱛᱮᱫ ᱵᱤᱰᱟᱹᱣ ᱮ ᱮᱢ ᱠᱮᱫᱟ ᱟᱨ ᱱᱚᱜᱼᱚᱭ ᱢᱚᱡᱽ ᱨᱮᱡᱟᱞᱴ ᱮ ᱧᱟᱢ ᱠᱮᱫᱟ, ᱚᱱᱟ ᱤᱭᱟᱹᱛᱮ ᱟᱹᱞᱤᱧ ᱵᱟᱱᱟ ᱦᱚᱲ ᱜᱮ ᱥᱮ ᱟᱞᱮ ᱜᱷᱟᱨᱚᱸᱡᱽ ᱨᱮᱱ ᱢᱚᱡᱽ ᱨᱟᱹᱥᱠᱟᱹ ᱞᱮ ᱟᱹᱭᱠᱟᱹᱣᱮᱫ ᱠᱟᱱᱟ᱾ ᱟᱪᱪᱷᱟ, ᱱᱚᱜᱼᱚᱭ ᱵᱤᱴᱤ ᱯᱟᱲᱦᱟᱜ ᱠᱟᱱ ᱚᱠᱛᱮ ᱨᱮ, ᱛᱟᱦᱮᱸ ᱠᱟᱱ, ᱛᱤᱱᱨᱮ ᱯᱟᱲᱦᱟᱜ ᱠᱟᱱ ᱛᱟᱦᱮᱸ ᱠᱟᱱᱟ, ᱩᱱ ᱚᱠᱛᱮ ᱨᱮ ᱪᱮᱫ ᱞᱮᱠᱟᱱᱟᱜ ᱢᱩᱥᱠᱤᱞᱟᱜ ᱠᱚᱵᱮᱱ ᱛᱤᱸᱜᱩ ᱫᱟᱨᱟᱢ ᱞᱮᱫᱟ? ᱢᱩᱥᱠᱤᱞᱟᱜ ᱫᱚ ᱱᱚᱣᱟ ᱜᱮ ᱛᱟᱦᱮᱸ ᱠᱟᱱᱟ, ᱱᱩᱭ ᱢᱟ ᱦᱤᱱᱫᱤ ᱢᱤᱰᱤᱭᱟᱢ ᱛᱮᱭ ᱯᱟᱲᱦᱟᱣ ᱠᱟᱫᱟ᱾ ᱟᱫᱚ ᱪᱮᱫ ᱞᱮᱠᱟᱛᱮ ᱱᱚᱣᱟ ᱤᱝᱞᱤᱥ ᱨᱮ ᱦᱤᱡᱩᱜᱼᱟ, ᱚᱱᱟᱛᱮ DBI ᱨᱮ ᱛᱟᱦᱮᱸ ᱠᱟᱱᱟ 6 ᱢᱟᱥ ᱞᱮᱠᱟ᱾ ᱤᱱᱟᱹ ᱠᱟᱛᱮ ᱟᱨᱦᱚᱸ ᱡᱷᱟᱲᱠᱷᱚᱸᱰ ᱞᱮ ᱤᱫᱤ ᱞᱮᱫᱮᱭᱟ, ᱚᱸᱰᱮ ᱦᱚᱸ ᱵᱟᱭ ᱤᱭᱟᱹ ᱫᱟᱲᱮᱭᱟᱫᱟ, ᱛᱟᱦᱮᱸ ᱫᱟᱲᱮᱭᱟᱫᱟ᱾ ᱟᱨ DBI ᱨᱮ ᱛᱟᱦᱮᱸ ᱠᱟᱛᱮ ᱤᱝᱞᱤᱥ ᱮ ᱪᱮᱫ ᱠᱮᱫᱟᱭ᱾ ᱟᱨ ᱚᱱᱟ ᱥᱮᱫ ᱞᱮᱠᱟᱛᱮ ᱱᱩᱭᱟᱜ ᱯᱟᱲᱦᱟᱜ ᱡᱤᱭᱚᱱ ᱫᱚ ᱞᱟᱦᱟ ᱤᱫᱤᱭᱮᱱᱟ᱾ ᱟᱪᱪᱷᱟ, ᱴᱷᱤᱠ ᱜᱮᱭᱟ᱾ ᱡᱮᱦᱮᱛᱩ ᱟᱢ ᱫᱚ ᱞᱟᱵᱷᱞᱤ ᱴᱩᱰᱩ ᱨᱮᱱ ᱟᱡ ᱢᱟᱢᱟ ᱠᱟᱱᱟᱢ ᱟᱨ ᱟᱢᱟᱜ ᱢᱮᱫ ᱥᱟᱢᱟᱝ ᱨᱮᱜᱮ ᱞᱟᱵᱷᱞᱤ ᱴᱩᱰᱩᱭ ᱦᱟᱨᱟ ᱞᱮᱱᱟ, ᱪᱮᱫ ᱞᱮᱠᱟᱭ ᱯᱟᱲᱦᱟᱣᱮᱫ ᱠᱟᱱ ᱛᱟᱦᱮᱸ ᱠᱟᱱᱟ ᱞᱟᱵᱷᱞᱤ ᱴᱩᱰᱩ? ᱦᱮᱸ, ᱞᱟᱵᱷᱞᱤ ᱴᱩᱰᱩ ᱫᱚ ᱯᱟᱲᱦᱟᱜ ᱥᱮᱫ ᱫᱚ ᱢᱚᱡᱽ ᱜᱮ ᱛᱟᱦᱮᱸ ᱠᱟᱱᱟ᱾ ᱦᱟᱭ ᱥᱠᱩᱞ ᱨᱮᱦᱚᱸ ᱢᱚᱡᱽ ᱜᱮ ᱯᱟᱲᱦᱟᱣ ᱠᱟᱜᱼᱟ᱾ ᱟᱪᱪᱷᱟ᱾ ᱢᱮᱱᱠᱷᱟᱱ ᱚᱱᱮ ᱛᱷᱚᱲᱟ ᱜᱟᱱ ᱦᱟᱭᱟᱨ ᱥᱮᱠᱮᱱᱰᱟᱨᱤ ᱯᱟᱲᱦᱟᱣ ᱡᱚᱠᱷᱮᱡ ᱨᱮ ᱛᱷᱚᱲᱟ ᱚᱥᱩᱵᱤᱫᱷᱟ ᱛᱟᱦᱮᱸ ᱠᱟᱱ ᱛᱟᱭᱟ, ᱢᱟᱱᱮ ᱦᱤᱱᱫᱤ ᱢᱤᱰᱤᱭᱟᱢ ᱛᱮ ᱯᱟᱲᱦᱟᱣ ᱠᱟᱛᱮ, ᱛᱟᱭᱚᱢ ᱛᱮ ᱤᱝᱞᱤᱥ ᱵᱟᱠᱷᱟᱡ ᱟᱥᱟᱢᱤᱥ ᱯᱟᱲᱦᱟᱣ ᱦᱩᱭᱩᱜᱼᱟ᱾ ᱛᱚ ᱟᱥᱟᱢᱤᱥ ᱦᱚᱸ ᱢᱚᱡᱽ ᱛᱮ ᱵᱟᱭ ᱵᱟᱲᱟᱭ ᱠᱟᱱ ᱛᱟᱦᱮᱸ, ᱤᱝᱞᱤᱥ ᱦᱚᱸ ᱵᱟᱝ᱾ ᱛᱟᱭᱚᱢ ᱛᱮ ᱥᱯᱳᱠᱮᱱ ᱤᱝᱞᱤᱥ ᱠᱳᱨᱥ ᱦᱟᱛᱟᱣ ᱠᱟᱛᱮ, ᱛᱟᱭᱚᱢ ᱛᱮ ᱤᱝᱞᱤᱥ ᱮ ᱪᱮᱫ ᱠᱮᱫ, ᱯᱟᱲᱦᱟᱜ ᱨᱮ ᱥᱩᱵᱤᱫᱷᱟᱭ ᱧᱟᱢ ᱠᱮᱫᱟ᱾ ᱟᱨ ᱱᱚᱣᱟ ᱨᱮ ᱤᱧ ᱦᱚᱸ ᱡᱟᱣᱜᱮ ᱩᱫᱽᱜᱟᱹᱣ ᱤᱧ ᱮᱢᱟᱭ ᱠᱟᱱ ᱛᱟᱦᱮᱸ ᱠᱟᱱᱟ, ᱟᱡ ᱦᱚᱸ, ᱵᱤᱥᱮᱥ ᱠᱟᱭᱛᱮ ᱟᱡ ᱜᱚᱜᱚ ᱛᱟᱹᱠᱤᱱ ᱦᱚᱸ, ᱡᱮ ᱱᱚᱣᱟ ᱪᱮᱫ ᱠᱚ ᱢᱮᱛᱟᱜ ᱠᱟᱱᱟ, ᱠᱚᱢᱟᱨᱥ ᱵᱚᱱ ᱯᱟᱲᱦᱟᱣ ᱦᱚᱪᱚᱭᱟ ᱢᱮᱱ ᱠᱟᱛᱮ ᱤᱧᱟᱹᱜ ᱦᱚᱸ ᱱᱚᱣᱟ ᱫᱚ ᱤᱭᱟᱹ ᱛᱟᱦᱮᱸ ᱠᱟᱱᱟ, ᱢᱟᱱᱮ ᱩᱫᱽᱜᱟᱹᱣᱱᱟ ᱛᱟᱦᱮᱸ ᱠᱟᱱᱟ ᱟᱨᱠᱤ᱾ ᱦᱮᱸ᱾ ᱴᱷᱤᱠ ᱜᱮᱭᱟ᱾ ᱱᱤᱭᱟᱹ ᱜᱮ᱾ ᱱᱤᱛᱚᱜ ᱥᱟᱠᱥᱮᱥ ᱮᱱᱟ, ᱪᱮᱫ ᱞᱮᱠᱟᱢ ᱵᱩᱡᱷᱟᱹᱣᱟ? ᱟᱪᱪᱷᱟ᱾ ᱱᱤᱛᱚᱜ ᱱᱩᱭᱟᱜ ᱚᱠᱟᱴᱟᱜ ᱥᱟᱠᱥᱮᱥ ᱦᱩᱭᱮᱱ, ᱚᱱᱟ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱞᱮ ᱜᱷᱟᱨᱚᱸᱡᱽ ᱨᱮᱱ ᱦᱚᱸ ᱟᱨ ᱜᱩᱥᱴᱤ ᱨᱮᱱ ᱛᱤᱱᱟᱹᱜ ᱢᱮᱱᱟᱜ ᱠᱚ, ᱡᱚᱛᱚ ᱜᱮ ᱨᱟᱹᱥᱠᱟᱹ ᱞᱮ ᱟᱹᱭᱠᱟᱹᱣ ᱮᱫᱟ᱾ ᱚᱱᱟᱛᱮ ᱟᱞᱮ ᱜᱷᱟᱨᱚᱸᱡᱽ ᱥᱮᱫ ᱠᱷᱚᱱ ᱟᱞᱮ ᱤᱥᱥᱚᱨ ᱵᱟᱵᱟ ᱟᱭᱢᱟ ᱢᱟᱱᱚᱛ ᱟᱨ ᱡᱚᱦᱟᱨ ᱞᱮ ᱮᱢᱟᱭ ᱠᱟᱱᱟ᱾ ᱴᱷᱤᱠ ᱜᱮᱭᱟ, ᱴᱷᱤᱠ ᱜᱮᱭᱟ᱾